ᱛᱚ ᱦᱟᱭ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚ ᱵᱟᱸᱠᱵᱚᱲ ᱰᱮᱢ ᱱᱟᱦᱟᱜ ᱵᱚᱱ ᱦᱮᱡ ᱟᱠᱟᱱᱟ᱾ ᱟᱨ ᱵᱟᱸᱠᱵᱚᱲ ᱰᱮᱢ ᱦᱮᱡ ᱛᱚᱨᱟ ᱜᱮ ᱵᱷᱤᱲ ᱤᱧ ᱧᱮᱞ ᱧᱟᱢ ᱠᱮᱜᱼᱟ, ᱟᱹᱰᱤ ᱥᱚᱠᱛᱚ ᱵᱷᱤᱲ᱾ ᱛᱚ ᱪᱮᱫ ᱦᱚᱸ ᱵᱟᱝᱟ, ᱫᱮᱞᱟ ᱤᱧ ᱦᱚᱧ ᱧᱮᱞᱟ ᱟᱨ ᱟᱯᱮ ᱦᱚᱧ ᱧᱮᱞ ᱦᱚᱪᱚ ᱯᱮᱭᱟ ᱪᱮᱫ ᱞᱮᱠᱟ ᱵᱷᱤᱲ᱾ ᱟᱨ ᱱᱚᱜᱼᱚᱭ ᱛᱟᱞᱟ ᱵᱟᱨᱟᱵᱟᱨᱤᱧ ᱥᱮᱴᱮᱨᱮᱱᱟ᱾ ᱟᱨ ᱱᱚᱜᱼᱚᱭ ᱱᱟᱦᱟᱜ ᱯᱟᱹᱪᱷᱞᱟᱹ ᱨᱮ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱰᱮᱢ, ᱟᱹᱰᱤ ᱢᱟᱨᱟᱝ ᱰᱮᱢ᱾ ᱩᱱᱟᱹᱜ ᱩᱫᱽᱜᱟᱹᱨ ᱠᱟᱱᱟ, ᱪᱮᱫ ᱵᱚᱱ ᱢᱮᱱᱟ, ᱟᱨ ᱵᱷᱤᱲ, ᱫᱚᱢᱮ ᱵᱷᱤᱲ᱾ ᱦᱮᱡ ᱛᱮ ᱠᱟᱹᱴᱤᱡ ᱟᱹᱭᱩᱵ ᱧᱚᱜ ᱮᱱᱟᱹᱧ, ᱮᱱ ᱨᱮᱦᱚᱸ ᱟᱹᱭᱩᱵ ᱵᱷᱤᱲ ᱦᱚᱸ ᱠᱟᱹᱴᱤᱡ ᱵᱮᱥ ᱜᱮ ᱵᱩᱡᱷᱟᱹᱜᱼᱟ, ᱪᱤᱠᱟᱹᱛᱮ ᱥᱤᱛᱩᱝ ᱱᱤᱛᱚᱝ ᱵᱟᱹᱱᱩᱜᱼᱟ᱾ ᱛᱚ ᱱᱚᱝᱠᱟ ᱥᱟᱢᱱᱟ ᱨᱮ ᱡᱟᱦᱟᱸ ᱯᱮ ᱧᱮᱞᱮᱫᱼᱟ, ᱱᱚᱸᱰᱮ ᱠᱷᱚᱱᱟᱜ ᱫᱟᱜ ᱟᱬᱜᱚᱱᱟ ᱟᱨ ᱱᱟᱛᱮ ᱱᱚᱝᱠᱟ ᱫᱟᱜ ᱛᱚᱸᱵᱟ ᱟᱠᱟᱱᱟ᱾ ᱟᱨ ᱞᱟᱛᱟᱨ ᱨᱮ ᱢᱮᱱᱟᱜ ᱠᱚᱣᱟ ᱦᱚᱲ, ᱯᱷᱳᱴᱳ ᱥᱮᱥᱚᱱ ᱡᱳᱨᱥᱳᱨ ᱠᱚ ᱪᱟᱹᱞᱩ ᱟᱠᱟᱫᱼᱟ᱾ ᱪᱤᱠᱟᱹᱛᱮ ᱱᱤᱛᱚᱜ ᱫᱟᱜ ᱵᱟᱠᱚ ᱟᱲᱟᱜ ᱟᱠᱟᱫᱼᱟ᱾ ᱟᱨ ᱱᱚᱝᱠᱟ ᱵᱷᱤᱲ ᱯᱮ ᱧᱮᱞᱮᱫᱼᱟ, ᱱᱚᱣᱟ ᱫᱚ ᱱᱟᱜ, ᱱᱚᱣᱟ ᱯᱟᱠᱷᱟᱯᱟᱠᱷᱤ ᱱᱚᱣᱟ ᱡᱟᱦᱟᱱᱟᱜ ᱞᱮᱝᱛᱷ ᱛᱮ ᱛᱟᱭ 1.5 ᱠᱷᱚᱱ 2 ᱠᱤᱞᱳᱢᱤᱴᱟᱨ ᱢᱮᱱᱟᱜᱼᱟ᱾ ᱛᱚ ᱦᱟᱱᱟ ᱢᱩᱪᱟᱹᱫ ᱨᱮ ᱵᱚᱞ ᱮᱱᱮᱡ ᱦᱩᱭᱩᱜ ᱠᱟᱱᱟ, ᱚᱸᱰᱮ ᱱᱟᱦᱟᱜ ᱵᱚᱱ ᱪᱟᱞᱟᱜᱼᱟ ᱟᱨ ᱵᱚᱱ ᱧᱮᱞ ᱠᱚᱣᱟ ᱱᱟᱦᱟᱜ ᱵᱚᱞ ᱮᱱᱮᱡ ᱪᱮᱫ ᱞᱮᱠᱟ ᱦᱩᱭᱩᱜ ᱠᱟᱱᱟ᱾ देखने को मिल रहा है चारों तरफ दर्शक ही दर्शक भरा इस मैदान में एक शानदार मैच चलता हुआ और कुछ करिश्मा करना पड़ेगा डीपीएस टीम को। क्या करेंगे 1 नंबर जर्सी और शानदार पास दिए हैं लेफ्ट हैंड से और इस मैच को शानदार ढंग से सिग्नल देते हुए मिस गीतांजलि मुर्मू फ्रॉम वेस्ट बंगाल। नीचे जाओ। फिर नीचे पे चला। आ जाओ। डीपीएस के पास बॉल। धीरे धीरे इस मैच में कमबैक करने की कोशिश, हर तरफ जी जान लगाते हुए डीपीएस के हर खिलाड़ी। वाह! अभी मैं चाहूंगा, जिस चाहेगा वो ना हो, अच्छा खेल तो दिखाना ही पड़ेगा, क्योंकि यहाँ पे Yes. It's the opinion from Number 5. ᱛᱚ ᱱᱤᱛᱚᱝ ᱵᱟᱸᱠᱵᱚ ᱰᱮᱢ ᱵᱚᱱ ᱦᱮᱡ ᱟᱠᱟᱱᱟ, ᱡᱟᱦᱟᱸ ᱨᱮ ᱫᱟᱜ ᱱᱟᱦᱟᱜ ᱧᱩᱨᱩᱜ ᱠᱟᱱᱟ᱾ ᱟᱨ ᱱᱚᱝᱠᱟ ᱫᱟᱜ ᱠᱤᱪᱷᱩ ᱠᱤᱪᱷᱩ ᱞᱤᱠᱮᱡᱽ ᱟᱠᱟᱱᱟ᱾ ᱛᱚ ᱡᱟᱦᱟᱸ ᱛᱤᱱᱟᱹᱜ ᱞᱟᱛᱟᱨ ᱨᱮ ᱦᱚᱲ ᱯᱮ ᱧᱮᱞᱮᱫ ᱠᱚᱣᱟ, ᱱᱩᱠᱩ ᱡᱚᱛᱚ ᱯᱷᱳᱴᱳ ᱥᱮᱥᱚᱱ ᱞᱟᱹᱜᱤᱫ ᱠᱚ ᱦᱮᱡ ᱟᱠᱟᱱᱟ᱾ ᱛᱚ ᱫᱮᱞᱟ ᱵᱚᱱ ᱦᱟᱱᱛᱮ ᱱᱟᱦᱟᱜ ᱠᱚ ᱨᱩᱭᱮᱜᱼᱟ, ᱚᱱᱛᱮ ᱦᱚᱸᱵᱚᱱ ᱪᱟᱞᱟᱣ ᱞᱮᱱ ᱜᱮ᱾ चलो ना, चलो, चलो, चलो। ᱛᱚᱵᱮ ᱱᱚᱜᱼᱚᱭ ᱰᱮᱢ ᱞᱟᱛᱟᱨ ᱤᱧ ᱥᱮᱴᱮᱨ ᱟᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱰᱮᱢ ᱞᱟᱛᱟᱨ ᱨᱮᱜᱮ ᱠᱷᱟᱹᱞᱤ ᱱᱟᱱᱟ ᱦᱩᱱᱟᱹᱨ ᱡᱚᱢ ᱫᱚᱠᱟᱱ ᱠᱚᱜᱮ ᱯᱮᱨᱮᱡ ᱟᱠᱟᱱᱟ᱾ ᱟᱨ ᱱᱚᱛᱮ ᱫᱚ ᱦᱩᱭᱩᱜ ᱠᱟᱱᱟ ᱜᱤᱫᱽᱨᱟᱹ ᱠᱚᱣᱟᱜ ᱵᱮᱜᱽ ᱠᱚ, ᱡᱚᱛᱚ ᱮᱢᱟᱱ ᱛᱮᱭᱟᱜ ᱥᱚᱸᱜᱮ ᱡᱚᱛᱚ ᱞᱮᱠᱟᱱᱟᱜ ᱯᱮ ᱧᱟᱢᱟ ᱱᱚᱰᱮ᱾ ᱱᱚᱣᱟ ᱰᱮᱢ ᱞᱟᱛᱟᱨ ᱛᱮᱦᱮᱧ ᱫᱚ ᱦᱩᱭᱩᱜ ᱠᱟᱱᱟ ᱵᱟᱸᱠᱵᱚᱲ ᱰᱮᱢ 2nd ᱛᱟᱹᱨᱤᱠᱷ ᱠᱟᱱᱟ, ᱫᱚᱥᱟᱨ ᱦᱤᱞᱳᱜ ᱡᱟᱦᱟᱸ ᱠᱚ ᱢᱮᱱᱟ᱾